ᱛᱮᱦᱮᱧᱟᱜ ᱠᱞᱟᱥ ᱨᱮ ᱜᱟᱞᱚᱪ ᱦᱩᱭᱩᱜᱼᱟ ᱡᱮ ᱵᱟᱝᱞᱟ ᱥᱟᱶᱦᱮᱫ ᱨᱮ ᱵᱚᱝᱠᱤᱢ ᱪᱚᱱᱫᱨᱚ ᱪᱚᱴᱴᱳᱯᱟᱫᱽᱫᱷᱟᱭᱟᱜ ᱮᱱᱮᱢ ᱛᱤᱱᱟᱹᱜ ᱢᱮᱱᱟᱜ ᱟᱠᱟᱫᱟ, ᱥᱮ ᱵᱚᱝᱠᱤᱢ ᱪᱚᱱᱫᱨᱚ ᱪᱚᱴᱴᱳᱯᱟᱫᱽᱫᱷᱟᱭ ᱚᱠᱟ ᱞᱮᱠᱟᱱ ᱟᱨ ᱪᱮᱫ ᱪᱮᱫ ᱥᱟᱶᱦᱮᱫ ᱠᱚᱭ ᱥᱤᱨᱡᱟᱹᱣ ᱦᱚᱴᱚ ᱟᱠᱟᱫᱟ, ᱚᱱᱟ ᱵᱟᱵᱚᱛ ᱜᱟᱞᱢᱟᱨᱟᱣ ᱦᱩᱭᱩᱜᱼᱟ᱾ ᱱᱚᱝᱠᱟ ᱞᱮᱠᱟ ᱠᱚ ᱞᱟᱹᱭᱟ ᱡᱮ ᱵᱚᱝᱠᱤᱢ ᱪᱚᱱᱫᱨᱚ ᱜᱮ ᱦᱩᱭᱩᱜ ᱠᱟᱱᱟᱭ ᱵᱟᱝᱞᱟ ᱥᱟᱶᱦᱮᱫ ᱨᱮᱱ ᱥᱚᱨᱮᱥ ᱠᱷᱚᱱ ᱥᱚᱨᱮᱥ ᱩᱛᱟᱹᱨ ᱜᱟᱢᱟᱢᱤᱭᱟᱹ᱾ ᱩᱱᱤ ᱫᱚ ᱵᱤᱫᱮᱥ ᱨᱮᱱᱟᱜ ᱵᱤᱨᱟᱹᱱᱟ ᱫᱤᱥᱚᱢ ᱨᱮᱭᱟᱜ ᱡᱟᱦᱟᱸ ᱜᱟᱢᱟᱢ ᱟᱨ ᱡᱟᱦᱟᱸ ᱨᱳᱢᱟᱱᱥ ᱥᱮ ᱢᱚᱱᱩᱨᱟᱹᱞ, ᱚᱱᱟ ᱨᱮᱱᱟᱜ ᱥᱟᱞᱢᱮᱥᱟᱞ ᱠᱟᱛᱮ ᱵᱟᱝᱞᱟ ᱥᱟᱶᱦᱮᱫ ᱨᱮ ᱱᱚᱣᱟ ᱜᱟᱢᱟᱢᱮ ᱚᱞ ᱞᱮᱫᱟᱭ᱾ ᱱᱚᱝᱠᱟ ᱞᱮᱠᱟ ᱠᱟᱛᱮ ᱩᱱᱤ ᱫᱚ ᱵᱟᱝᱞᱟ ᱥᱟᱶᱦᱮᱫ ᱨᱮ ᱢᱤᱫ ᱱᱟᱣᱟ ᱨᱟᱫᱟᱭ ᱟᱹᱜᱩ ᱞᱮᱫᱟ᱾ ᱨᱟᱢᱢᱳᱦᱚᱱ, ᱵᱤᱫᱽᱫᱟᱥᱟᱜᱚᱨ ᱟᱨ ᱵᱚᱝᱠᱤᱢ ᱪᱚᱱᱫᱨᱚ, ᱱᱩᱠᱩ ᱯᱮ ᱦᱚᱲ ᱥᱮ ᱯᱮᱭᱟ ᱢᱚᱦᱟᱯᱩᱨᱩᱥ ᱵᱟᱝᱜᱟᱞᱤ ᱡᱟᱹᱛᱤ ᱠᱚᱣᱟᱜ ᱡᱤᱭᱚᱱ ᱨᱮ ᱢᱤᱫ ᱱᱟᱣᱟ ᱩᱫᱽᱜᱟᱹᱣ, ᱱᱟᱣᱟ ᱫᱤᱥᱟᱹ, ᱱᱟᱣᱟ ᱦᱚᱨ ᱰᱟᱦᱟᱨ ᱠᱚ ᱩᱫᱩᱜ ᱞᱮᱫᱟ᱾ ᱛᱚ ᱚᱱᱠᱟ ᱞᱮᱠᱟ ᱠᱟᱛᱮ ᱜᱮ ᱱᱩᱠᱩ ᱫᱚ ᱵᱟᱝᱜᱟᱞᱤ ᱥᱚᱢᱟᱡᱽ ᱨᱮᱱ ᱞᱟᱹᱣᱲᱤᱭᱟᱹ ᱞᱮᱠᱟ ᱛᱮᱜᱮ ᱵᱟᱝᱜᱟᱞᱤ ᱠᱚᱣᱟᱜ ᱦᱨᱤᱫᱚᱭ ᱨᱮ ᱴᱷᱟᱶ ᱠᱚ ᱦᱟᱢᱮᱴ ᱟᱠᱟᱫᱟ᱾ ᱛᱚ ᱱᱩᱭ ᱵᱚᱝᱠᱤᱢ ᱪᱚᱱᱫᱨᱚ ᱪᱚᱴᱴᱳᱯᱟᱫᱽᱫᱷᱟᱭ, ᱱᱩᱭ ᱡᱟᱦᱟᱸ ᱚᱠᱛᱚ ᱨᱮ ᱩᱯᱮᱞ ᱞᱮᱱᱟᱭ, ᱚᱱᱟ ᱫᱚ ᱦᱩᱭᱩᱜ ᱠᱟᱱᱟ 1838 ᱥᱟᱞ ᱨᱮ ᱱᱩᱭᱟᱜ ᱡᱟᱱᱟᱢ, ᱟᱨ ᱫᱟᱜ ᱛᱚᱲᱚᱢ ᱫᱚ 1894 ᱥᱟᱞ ᱨᱮ᱾ ᱵᱚᱝᱠᱤᱢ ᱪᱚᱱᱫᱨᱚ ᱪᱚᱴᱴᱳᱯᱟᱫᱽᱫᱷᱟᱭ ᱫᱚ ᱤᱝᱨᱮᱡᱤ ᱨᱳᱢᱟᱱᱥ ᱥᱮ ᱡᱟᱦᱟᱸ ᱢᱚᱱᱩᱨᱟᱹᱞ ᱥᱟᱶᱦᱮᱫ ᱢᱮᱱᱟᱜᱼᱟ, ᱚᱱᱟ ᱨᱮᱱᱟᱜ ᱟᱫᱚᱨᱥᱚ ᱞᱮᱠᱟᱛᱮ ᱞᱟᱹᱭ ᱜᱟᱱᱚᱜᱼᱟ, ᱥᱟᱨ ᱣᱟᱞᱴᱟᱨ ᱥᱠᱚᱴᱟᱜ ᱟᱫᱚᱨᱥᱚ ᱚᱱᱟ ᱫᱚ ᱠᱟᱱᱟ᱾ ᱩᱱᱤᱭᱟᱜ ᱟᱫᱚᱨᱥᱚ ᱞᱮᱠᱟ ᱛᱮᱜᱮ ᱩᱱᱤ ᱫᱚ ᱵᱟᱝᱞᱟ ᱥᱟᱶᱦᱮᱫ ᱨᱮ ᱟᱡᱟᱜ ᱚᱞᱵᱮᱞ ᱨᱮ ᱚᱱᱟ ᱨᱮᱱᱟᱜ ᱡᱟᱦᱟᱸ ᱦᱚᱨᱟ, ᱡᱟᱦᱟᱸ ᱨᱟᱫᱟ ᱠᱟᱱᱟ, ᱚᱱᱟᱭ ᱟᱹᱜᱩ ᱞᱮᱫᱟ᱾ ᱡᱚᱛᱚ ᱠᱷᱚᱱ ᱯᱟᱹᱦᱤᱞ ᱛᱮ ᱵᱚᱝᱠᱤᱢ ᱪᱚᱱᱫᱨᱚ ᱫᱚ ᱤᱝᱨᱮᱡᱤ ᱛᱮ ᱢᱤᱫᱴᱮᱱ ᱜᱟᱢᱟᱢᱮ ᱚᱞ ᱞᱮᱫᱟᱭ, ᱚᱱᱟ ᱫᱚ ᱦᱩᱭᱩᱜ ᱠᱟᱱᱟ ᱨᱟᱡᱽᱢᱳᱦᱚᱱᱥ ᱣᱟᱭᱤᱯᱷ᱾ ᱱᱚᱣᱟ ᱫᱚ 1864 ᱥᱟᱞ ᱨᱮ ᱤᱱᱰᱤᱭᱟᱱ ᱯᱷᱤᱞᱰ ᱧᱩᱛᱩᱢᱟᱱ ᱢᱤᱫᱴᱮᱱ ᱦᱟᱯᱛᱟᱠᱤᱭᱟᱹ ᱯᱟᱛᱷᱟᱢ ᱨᱮ ᱞᱮᱛᱟᱲ ᱞᱮᱠᱟᱛᱮ ᱩᱪᱷᱟᱹᱱ ᱞᱮᱱᱟ᱾ ᱚᱱᱟ ᱚᱠᱛᱚ ᱨᱮ ᱵᱟᱝᱜᱟᱞᱤ ᱠᱚᱣᱟᱜ ᱡᱟᱦᱟᱸ ᱡᱤᱭᱚᱱ ᱦᱚᱨᱟ, ᱚᱱᱟ ᱨᱮᱱᱟᱜ ᱠᱟᱛᱷᱟ ᱟᱡᱟᱜ ᱚᱞ ᱨᱮ ᱥᱟᱵ ᱨᱟᱠᱟᱵ ᱨᱮᱭᱟᱜ ᱮ ᱠᱩᱨᱩᱢᱩᱴᱩ ᱞᱮᱫᱟᱭ᱾ ᱵᱟᱝᱜᱟᱞᱤ ᱠᱚᱣᱟᱜ ᱛᱮᱦᱮᱧᱟᱜ ᱠᱞᱟᱥ ᱨᱮ ᱟᱞᱳᱪᱚᱱᱟᱭ ᱦᱩᱭᱩᱜᱼᱟ ᱵᱟᱝᱞᱟ ᱥᱟᱶᱦᱮᱫ ᱨᱮ ᱵᱚᱝᱠᱤᱢ ᱪᱚᱱᱫᱨᱚ ᱪᱚᱴᱴᱳᱯᱟᱫᱽᱫᱷᱟᱭᱟᱜ ᱮᱱᱮᱢ ᱵᱟᱵᱚᱫ ᱛᱮ᱾ ᱵᱚᱝᱠᱤᱢ ᱪᱚᱱᱫᱨᱚ ᱪᱚᱴᱴᱳᱯᱟᱫᱽᱫᱷᱟᱭ ᱫᱚ 1838 ᱥᱟᱞ ᱨᱮ ᱡᱟᱱᱟᱢ ᱞᱮᱱᱟᱭ ᱟᱨ 1894 ᱥᱟᱞ ᱨᱮᱭ ᱫᱟᱜ ᱫᱚᱲᱚᱢ ᱟᱠᱟᱫᱟ᱾ ᱵᱚᱝᱠᱤᱢ ᱪᱚᱱᱫᱨᱚ ᱪᱚᱴᱴᱳᱯᱟᱫᱽᱫᱷᱟᱭ ᱫᱚ ᱦᱩᱭᱩᱜ ᱠᱟᱱᱟᱭ ᱵᱟᱝᱞᱟ ᱥᱟᱶᱦᱮᱫ ᱨᱮᱱ ᱥᱚᱨᱮᱥ ᱠᱷᱚᱱ ᱥᱚᱨᱮᱥ ᱩᱛᱟᱹᱨ ᱜᱟᱢᱟᱢᱤᱭᱟᱹ᱾ ᱩᱱᱤ ᱫᱚ ᱟᱭᱢᱟ ᱜᱟᱱ ᱚᱞᱵᱮᱞ ᱛᱟᱞᱟᱛᱮ ᱵᱟᱝᱜᱟᱞᱤ ᱥᱚᱢᱟᱡᱽ, ᱵᱟᱝᱜᱟᱞᱤ ᱡᱟᱹᱛᱤ ᱠᱚ ᱢᱤᱫ ᱱᱟᱣᱟ ᱫᱤᱥᱟᱹ ᱩᱫᱩᱜ ᱟᱫ ᱠᱚ ᱛᱟᱦᱮᱱᱟᱭ᱾ ᱵᱟᱝᱜᱟᱞᱤ ᱥᱚᱢᱟᱡᱽ ᱨᱮ ᱨᱟᱢᱢᱳᱦᱚᱱ, ᱵᱤᱫᱽᱫᱟᱥᱟᱜᱚᱨ ᱟᱨ ᱵᱚᱝᱠᱤᱢ ᱪᱚᱱᱫᱨᱚ, ᱱᱩᱠᱩ ᱫᱚ ᱯᱮᱭᱟ ᱚᱵᱚᱛᱟᱨ ᱞᱮᱠᱟ ᱩᱯᱮᱞ ᱠᱟᱛᱮ ᱵᱟᱝᱜᱟᱞᱤ ᱡᱟᱹᱛᱤ ᱠᱚ ᱢᱤᱫ ᱱᱟᱣᱟ ᱫᱤᱥᱟᱹ ᱠᱚ ᱮᱢ ᱪᱟᱞ ᱟᱠᱟᱫ ᱠᱚ ᱛᱟᱦᱮᱸ ᱠᱟᱱᱟ᱾ ᱛᱚ ᱚᱱᱠᱟ ᱞᱮᱠᱟᱛᱮ ᱵᱚᱝᱠᱤᱢ ᱪᱚᱱᱫᱨᱚ ᱦᱚᱸ ᱡᱟᱦᱟᱸ ᱢᱚᱱᱛᱨᱚ ᱟᱡ ᱮ ᱵᱟᱝᱜᱟᱞᱤ ᱡᱟᱹᱛᱤ ᱮᱢᱟᱜ ᱠᱚ ᱛᱟᱦᱮᱱᱟᱭ, ᱵᱚᱱᱫᱮ ᱢᱟᱛᱟᱨᱚᱢ, ᱱᱚᱣᱟ ᱡᱟᱦᱟᱸ ᱥᱮᱨᱮᱧ ᱥᱮ ᱢᱚᱱᱛᱨᱚ ᱯᱷᱩᱨᱜᱟᱹᱞ ᱞᱟᱲᱟᱣᱱᱟ, ᱯᱷᱩᱨᱜᱟᱹᱞ ᱞᱟᱲᱟᱣᱱᱟ ᱨᱮ ᱱᱚᱣᱟ ᱟᱹᱰᱤ ᱜᱮ ᱠᱟᱡᱟᱠ ᱮᱱᱮᱢᱮ ᱫᱚᱦᱚ ᱞᱮᱫᱟᱭ᱾ ᱵᱚᱝᱠᱤᱢ ᱪᱚᱱᱫᱨᱚ ᱫᱚ ᱡᱷᱚᱛᱚ ᱠᱷᱚᱱ ᱢᱟᱲᱟᱝ ᱛᱮ ᱨᱟᱡᱽᱢᱳᱦᱚᱱᱥ ᱣᱟᱭᱤᱯᱷ ᱧᱩᱛᱩᱢᱟᱱ ᱢᱤᱫᱴᱮᱱ ᱜᱟᱢᱟᱢ ᱤᱝᱨᱮᱡᱤ ᱛᱮ ᱚᱞ ᱞᱮᱫᱟᱭ᱾ ᱟᱨ ᱱᱚᱣᱟ ᱫᱚ 1864 ᱥᱟᱞ ᱠᱷᱚᱱ ᱤᱱᱰᱤᱭᱟᱱ ᱯᱷᱤᱞᱰ ᱧᱩᱛᱩᱢᱟᱱ ᱢᱤᱫ ᱦᱟᱯᱛᱟᱠᱤᱭᱟᱹ ᱯᱟᱛᱷᱟᱢ ᱨᱮ ᱞᱮᱛᱟᱲ ᱩᱪᱷᱟᱹᱱ ᱮᱦᱚᱵ ᱞᱮᱱᱟ᱾ ᱵᱚᱝᱠᱤᱢ ᱪᱚᱱᱫᱨᱚ ᱫᱚ ᱚᱱᱟ ᱯᱚᱨᱮ ᱟᱭᱢᱟ ᱜᱟᱱ ᱯᱩᱛᱷᱤ ᱠᱚᱭ ᱚᱞ ᱟᱠᱟᱫᱟ, ᱚᱱᱟ ᱠᱚᱨᱮᱱᱟᱜ ᱞᱮᱠᱷᱟ ᱫᱚ ᱱᱚᱝᱠᱟ ᱞᱮᱠᱟ: ᱫᱩᱨᱜᱮᱥ ᱱᱚᱱᱫᱤᱱᱤ 1865, ᱠᱚᱯᱟᱞ ᱠᱩᱱᱰᱚᱞᱟ 1866, ᱢᱨᱤᱱᱟᱞᱤᱱᱤ 1869, ᱵᱤᱥᱵᱨᱤᱠᱠᱷᱚ 1873, ᱤᱱᱫᱤᱨᱟ 1873, ᱡᱩᱜᱚᱞᱟᱝᱜᱩᱨᱤᱭᱚ 1874, ᱪᱚᱱᱫᱨᱚᱥᱮᱠᱷᱚᱨ 1875, ᱨᱚᱡᱚᱱᱤ 1877, ᱠᱨᱤᱥᱱᱚᱠᱟᱱᱛᱮᱨ will 1878, ᱨᱟᱡᱽᱥᱤᱝᱦᱚ 1882, ᱟᱱᱚᱱᱫᱚᱢᱚᱴᱷ 1884, ᱫᱮᱵᱤ ᱪᱳᱣᱫᱷᱩᱨᱟᱱᱤ 1884, ᱨᱟᱫᱷᱟᱨᱟᱱᱤ 1886, ᱥᱤᱛᱟᱨᱟᱢ 1887, ᱱᱚᱝᱠᱟ ᱞᱮᱠᱟ᱾ ᱱᱤᱡᱮᱨᱟᱜ ᱡᱤᱭᱚᱱ ᱨᱮ ᱩᱱᱤ ᱫᱚ ᱢᱤᱫ ᱥᱚᱨᱠᱟᱨᱤ ᱠᱟᱹᱢᱤᱭᱟᱹᱭ ᱛᱟᱦᱮᱸ ᱠᱟᱱᱟ, ᱮᱱ ᱨᱮᱦᱚᱸ 14 ᱜᱚᱴᱟᱝ ᱜᱟᱢᱟᱢ ᱩᱱᱤ ᱚᱞ ᱠᱟᱛᱮ ᱵᱟᱝᱞᱟ ᱥᱟᱶᱦᱮᱫ ᱢᱤᱫ ᱱᱟᱣᱟ ᱛᱷᱚᱠ ᱨᱮ, ᱱᱟᱣᱟ ᱢᱤᱫ ᱪᱮᱛᱟᱱ ᱛᱷᱚᱠ ᱨᱮ ᱩᱱᱤ ᱤᱫᱤ ᱥᱮᱴᱮᱨ ᱞᱮᱫᱟ᱾ ᱩᱱᱤᱭᱟᱜ ᱡᱟᱦᱟᱸ ᱚᱞ ᱠᱚ, ᱚᱱᱟ ᱠᱚᱫᱚ ᱢᱚᱴᱟᱢᱩᱴᱤ ᱯᱮᱭᱟ ᱦᱟᱹᱴᱤᱧ ᱛᱮ ᱥᱮ ᱯᱮ ᱛᱷᱚᱠ ᱨᱮ ᱦᱟᱹᱴᱤᱧ ᱜᱟᱱᱚᱜᱼᱟ᱾ ᱡᱮᱞᱮᱠᱟ ᱱᱟᱜᱟᱢ, ᱟᱨ ᱢᱚᱱᱩᱨᱟᱹᱞ ᱟᱱᱟᱜ ᱦᱟᱹᱴᱤᱧ᱾ ᱥᱮ ᱱᱟᱜᱟᱢ ᱟᱨ ᱢᱚᱱᱩᱨᱟᱹᱞ, ᱱᱚᱣᱟ ᱛᱷᱚᱠ ᱨᱮ ᱟᱡᱟᱜ ᱡᱟᱦᱟᱸ ᱚᱞ ᱠᱚ, ᱚᱱᱟ ᱠᱚᱫᱚ ᱦᱩᱭᱩᱜ ᱠᱟᱱᱟ ᱫᱩᱨᱜᱮᱥ ᱱᱚᱱᱫᱤᱱᱤ, ᱠᱚᱯᱟᱞ ᱠᱩᱱᱰᱚᱞᱟ, ᱢᱨᱤᱱᱟᱞᱤᱱᱤ, ᱡᱩᱜᱚᱞᱟᱝᱜᱩᱨᱤᱭᱚ, ᱪᱚᱱᱫᱨᱚᱥᱮᱠᱷᱚᱨ, ᱨᱟᱡᱽᱥᱤᱝᱦᱚ ᱟᱨ ᱥᱤᱛᱟᱨᱟᱢ᱾ ᱚᱱᱟ ᱠᱚ ᱢᱩᱫᱽᱨᱮ ᱮᱠᱫᱚᱢ ᱠᱷᱚᱫᱮᱨ ᱠᱷᱚᱫ ᱥᱮ ᱵᱤᱥᱩᱫᱽᱫᱷᱚ ᱤᱛᱤᱦᱟᱥ ᱟᱨ ᱳᱭᱛᱤᱦᱟᱥᱤᱠ ᱜᱷᱚᱴᱚᱱᱟ ᱟᱨ ᱟᱛᱮ ᱚᱞ ᱫᱚ ᱮᱠᱮᱱ ᱨᱟᱡᱽ ᱥᱤᱝᱦᱚ ᱜᱮ ᱦᱩᱭᱩᱜ ᱠᱟᱱᱟ ᱟᱡᱟᱜ ᱱᱟᱜᱟᱢᱤᱭᱟᱹ ᱜᱟᱢᱟᱢ᱾ ᱚᱱᱟ ᱪᱷᱟᱲᱟ ᱠᱟᱛᱮ ᱫᱩᱨᱜᱮᱥ ᱢᱩᱨᱢᱩ, ᱢᱨᱤᱱᱟᱞᱤᱱᱤ, ᱪᱚᱱᱫᱨᱚᱥᱮᱠᱷᱚᱨ ᱟᱨ ᱥᱤᱛᱟᱨᱟᱢ, ᱱᱚᱣᱟ ᱜᱟᱢᱟᱢ ᱠᱚᱨᱮᱱᱟᱜ ᱡᱟᱦᱟᱸ ᱯᱞᱚᱴ, ᱚᱱᱟ ᱫᱚ ᱦᱩᱭᱩᱜ ᱠᱟᱱᱟ ᱱᱚᱣᱟ ᱱᱟᱜᱟᱢ ᱨᱮᱱᱟᱜ ᱠᱟᱹᱦᱱᱤ ᱟᱨ ᱪᱚᱨᱤᱛ ᱠᱚᱜᱮ᱾ ᱛᱚ, ᱱᱚᱝᱠᱟ ᱞᱮᱠᱟ ᱠᱟᱛᱮ ᱱᱚᱣᱟ ᱱᱟᱜᱟᱢ ᱨᱮᱱᱟᱜ ᱵᱮᱲᱦᱟᱭ ᱛᱮ ᱱᱚᱣᱟ ᱠᱚ ᱜᱟᱢᱟᱢ ᱚᱞ ᱟᱠᱟᱱ ᱨᱮᱦᱚᱸ, ᱱᱚᱣᱟ ᱠᱚᱨᱮ ᱢᱟᱹᱱᱢᱤ ᱡᱤᱭᱚᱱ ᱨᱮᱱᱟᱜ ᱜᱷᱚᱴᱚᱱᱟ, ᱢᱟᱹᱱᱢᱤ ᱡᱤᱭᱚᱱ ᱨᱮᱱᱟᱜ ᱦᱮᱨᱟᱯᱷᱮᱨᱤ ᱠᱚ ᱥᱮ ᱢᱟᱹᱱᱢᱤᱭᱟᱜ ᱡᱤᱭᱚᱱ ᱨᱮᱱᱟᱜ ᱡᱟᱦᱟᱸ ᱮᱯᱲᱮ, ᱡᱤᱭᱚᱱ ᱨᱮᱱᱟᱜ ᱡᱟᱦᱟᱸ ᱫᱚᱱᱫᱷᱚ, ᱚᱱᱟ ᱠᱚᱨᱮᱱᱟᱜ ᱠᱟᱛᱷᱟ ᱦᱚᱸ ᱟᱡᱟᱜ ᱚᱞ ᱵᱤᱞ ᱨᱮ ᱟᱹᱰᱤ ᱱᱟᱯᱟᱭ ᱛᱮ ᱥᱟᱵ ᱨᱟᱠᱟᱵ ᱟᱠᱟᱫᱟ᱾ ᱚᱱᱟ ᱯᱚᱨᱮ ᱩᱱᱤᱭᱟᱜ ᱫᱚᱥᱟᱨ ᱡᱟᱦᱟᱸ ᱛᱷᱚᱠ ᱨᱮᱱᱟᱜ ᱚᱞ ᱵᱤᱞ ᱠᱚ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ ᱛᱚᱛᱛᱚ ᱟᱨ ᱫᱮᱥᱟᱛᱛᱚᱵᱳᱫᱷᱚᱠ, ᱱᱚᱣᱟ ᱛᱷᱚᱠ ᱨᱮᱭᱟᱜ ᱜᱟᱢᱟᱢ᱾ ᱱᱚᱣᱟ ᱛᱷᱚᱠ ᱨᱮᱭᱟᱜ ᱜᱟᱢᱟᱢ ᱠᱚ ᱢᱩᱫᱽᱨᱮ ᱦᱤᱡᱩᱜ ᱠᱟᱱᱟ ᱟᱱᱚᱱᱫᱚᱢᱚᱴᱷ 1884, ᱫᱮᱵᱤ ᱪᱳᱣᱫᱷᱩᱨᱟᱱᱤ 1885᱾ ᱛᱚ, ᱱᱚᱣᱟ ᱠᱤᱱ ᱵᱟᱨᱭᱟ ᱜᱟᱢᱟᱢ ᱛᱟᱞᱟᱛᱮ ᱩᱱᱤ ᱫᱚ ᱫᱤᱥᱚᱢ ᱫᱩᱞᱟᱹᱲ ᱨᱮᱱᱟᱜ ᱠᱟᱛᱷᱟ, ᱫᱤᱥᱚᱢ ᱯᱷᱩᱨᱜᱟᱹᱞ ᱨᱮᱱᱟᱜ ᱠᱟᱛᱷᱟ ᱟᱹᱰᱤ ᱱᱟᱯᱟᱭ ᱛᱮᱭ ᱥᱟᱵ ᱨᱟᱠᱟᱵ ᱟᱠᱟᱫᱟ᱾ ᱟᱨ ᱩᱱᱤᱭᱟᱜ ᱱᱚᱣᱟ ᱟᱱᱚᱱᱫᱚᱢᱚᱴᱷ ᱜᱟᱢᱟᱢ ᱨᱮᱱᱟᱜ ᱜᱮ ᱢᱤᱫᱴᱮᱱ ᱥᱮᱨᱮᱧ, ᱡᱟᱦᱟᱸ ᱫᱚ ᱵᱚᱱᱫᱮ ᱢᱟᱛᱟᱨᱚᱢ, ᱱᱚᱣᱟ ᱵᱚᱱᱫᱮ ᱢᱟᱛᱟᱨᱚᱢ ᱥᱮᱨᱮᱧ ᱫᱚ ᱚᱱᱟ ᱚᱠᱛᱚ ᱨᱮ ᱡᱟᱦᱟᱸᱭ ᱵᱤᱨ ᱵᱟᱱᱴᱟ ᱠᱚ ᱫᱤᱥᱚᱢ ᱯᱷᱩᱨᱜᱟᱹᱞ ᱨᱮᱱᱟᱜ ᱞᱟᱹᱲᱦᱟᱹᱭ ᱨᱮᱠᱚ ᱥᱮᱞᱮᱫ ᱞᱮᱱᱟ, ᱩᱱᱠᱩ ᱠᱚᱣᱟᱜ ᱢᱤᱫ ᱡᱤᱣᱤ ᱩᱫᱽᱜᱟᱹᱣ ᱟᱱᱟᱜ ᱥᱮᱨᱮᱧ ᱞᱮᱠᱟᱛᱮ ᱱᱚᱣᱟ ᱫᱚᱠᱚ ᱦᱟᱛᱟᱣ ᱞᱮᱫᱟ᱾ ᱱᱚᱣᱟ ᱵᱚᱱᱫᱮ ᱢᱟᱛᱟᱨᱚᱢ ᱱᱚᱣᱟ ᱥᱮᱨᱮᱧ, ᱱᱚᱣᱟ ᱫᱚ ᱱᱚᱣᱟ ᱟᱱᱚᱱᱫᱚᱢᱚᱴᱷ ᱩᱯᱚᱱᱱᱟᱥ ᱨᱮ ᱢᱮᱱᱟᱜ ᱟᱠᱟᱫᱟ᱾ ᱚᱱᱟ ᱯᱚᱨᱮ ᱩᱱᱤᱭᱟᱜ ᱚᱞ ᱵᱮᱞ ᱨᱮ ᱟᱨ ᱢᱤᱫ ᱛᱷᱚᱠ ᱨᱮᱱᱟᱜ ᱠᱟᱛᱷᱟ ᱠᱚ ᱨᱟᱠᱟᱵ ᱦᱮᱡ ᱟᱠᱟᱱᱟ, ᱚᱱᱟ ᱫᱚ ᱦᱩᱭᱩᱜ ᱠᱟᱱᱟ ᱥᱚᱢᱟᱡᱽ ᱟᱨ ᱜᱟᱨᱦᱚᱥᱛᱷᱚ ᱫᱷᱚᱨᱢᱤ, ᱢᱮᱱᱢᱮ ᱥᱟᱶᱛᱟ ᱟᱨ ᱜᱷᱟᱨᱚᱸᱡᱽ ᱟᱱᱟᱜ ᱥᱮ ᱜᱷᱟᱨᱚᱸᱡᱤᱭᱟᱹ ᱜᱟᱢᱟᱢ᱾ ᱱᱚᱣᱟ ᱛᱷᱚᱠ ᱨᱮᱫᱚ ᱢᱟᱹᱱᱢᱤᱭᱟᱜ ᱫᱤᱱᱟᱹᱢ ᱦᱤᱞᱳᱜ ᱨᱮᱭᱟᱜ ᱜᱷᱚᱴᱚᱱ, ᱩᱱᱠᱩᱣᱟᱜ ᱢᱚᱱᱮ ᱨᱮᱱᱟᱜ ᱩᱭᱦᱟᱹᱨ ᱵᱷᱟᱵᱽᱱᱟ ᱥᱮ ᱢᱚᱱᱮ ᱨᱮᱱᱟᱜ ᱦᱤᱫᱤᱡ ᱠᱚ, ᱱᱚᱣᱟ ᱠᱚᱜᱮ ᱟᱹᱰᱤ ᱱᱟᱯᱟᱭ ᱛᱮᱭ ᱥᱟᱵ ᱨᱟᱠᱟᱵ ᱟᱠᱟᱫᱟ᱾ ᱱᱚᱣᱟ ᱛᱷᱚᱠ ᱨᱮ ᱩᱱᱤᱭᱟᱜ ᱡᱟᱦᱟᱸ ᱜᱟᱢᱟᱢ ᱠᱚ, ᱞᱮᱠᱷᱟᱜᱼᱟ, ᱚᱱᱟ ᱠᱚ ᱢᱩᱫᱽᱨᱮ ᱵᱤᱥᱵᱨᱤᱠᱠᱷᱚ, ᱠᱨᱤᱥᱱᱚᱠᱟᱱᱛᱮᱨ ᱩᱭᱤᱞ, ᱨᱚᱡᱚᱱᱤ, ᱱᱚᱣᱟ ᱜᱮ ᱢᱩᱲᱩᱫ ᱞᱮᱠᱟᱛᱮ ᱱᱚᱣᱟ ᱛᱷᱚᱠ ᱨᱮᱱᱟᱜ ᱜᱟᱢᱟᱢ ᱢᱮᱱᱛᱮ ᱞᱮᱠᱷᱟᱜᱼᱟ᱾ ᱛᱚ, ᱱᱚᱝᱠᱟ ᱞᱮᱠᱟ ᱠᱟᱛᱮ ᱱᱚᱣᱟ ᱠᱚ ᱜᱟᱢᱟᱢ ᱛᱟᱞᱟᱛᱮ ᱢᱤᱫᱴᱮᱱ ᱢᱟᱹᱱᱢᱤ ᱥᱟᱞᱟᱜ ᱟᱨ ᱢᱤᱫᱴᱮᱱ ᱢᱟᱹᱱᱢᱤᱭᱟᱜ ᱥᱟᱹᱜᱟᱹᱭ ᱚᱠᱟ ᱞᱮᱠᱟ, ᱥᱮ ᱚᱠᱟ ᱞᱮᱠᱟ ᱠᱚ ᱩᱭᱦᱟᱹᱨ ᱵᱷᱟᱵᱽᱱᱟᱭᱟ ᱢᱤᱫᱴᱮᱱ ᱜᱷᱟᱨᱚᱸᱡᱽ ᱨᱮᱱ ᱦᱚᱲ ᱠᱚ, ᱚᱱᱟ ᱠᱚ ᱠᱟᱛᱷᱟ ᱜᱮ ᱟᱹᱰᱤ ᱱᱟᱯᱟᱭ ᱛᱮ ᱱᱚᱰᱮᱧ ᱥᱟᱵ ᱨᱟᱠᱟᱵ ᱟᱠᱟᱫᱟ᱾ ᱛᱚ, ᱱᱚᱝᱠᱟ ᱞᱮᱠᱟ ᱠᱟᱛᱮ ᱵᱚᱝᱠᱤᱢ ᱪᱚᱱᱫᱨᱚ ᱪᱚᱴᱴᱳᱯᱟᱫᱽᱫᱷᱟᱭ, ᱩᱱᱤ ᱫᱚ ᱵᱟᱝᱞᱟ ᱥᱟᱶᱦᱮᱫ ᱨᱮᱱ ᱥᱟᱦᱤᱛᱛᱚ ᱥᱚᱢᱨᱟᱴ ᱦᱚᱸᱠᱚ ᱢᱮᱛᱟᱭ ᱜᱮᱭᱟ᱾ ᱩᱱᱤᱭᱟᱜ ᱡᱟᱦᱟᱸ ᱚᱞ ᱵᱮᱞ ᱨᱮᱱᱟᱜ ᱡᱟᱦᱟᱸ ᱦᱚᱨᱟ, ᱡᱟᱦᱟᱸ ᱨᱟᱫᱟ, ᱚᱱᱟ ᱫᱚ ᱮᱴᱟᱜ ᱮᱴᱟᱜ ᱚᱱᱚᱞᱤᱭᱟᱹ ᱠᱷᱚᱱ ᱟᱹᱰᱤ ᱜᱮ ᱵᱷᱮᱜᱟᱨ ᱜᱮᱭᱟ᱾ ᱚᱱᱟ ᱛᱮᱜᱮ ᱩᱱᱤ ᱫᱚ ᱥᱟᱦᱤᱛᱛᱚ ᱥᱚᱢᱨᱟᱴ᱾ ᱩᱱᱤ ᱫᱚ ᱵᱟᱝᱞᱟ ᱥᱟᱶᱦᱮᱫ ᱨᱮ ᱢᱤᱫ ᱱᱟᱣᱟ ᱫᱤᱥᱟᱹ ᱟᱨ ᱦᱚᱨ ᱰᱟᱦᱟᱨ ᱮ ᱩᱫᱩᱜ ᱟᱠᱟᱫᱟᱭ᱾ ᱱᱚᱝᱠᱟ ᱞᱮᱠᱟ ᱠᱟᱛᱮ ᱜᱮ ᱵᱚᱝᱠᱤᱢ ᱪᱚᱱᱫᱨᱚ ᱪᱚᱴᱴᱳᱯᱟᱫᱽᱫᱷᱟᱭ ᱥᱟᱶᱦᱮᱫ ᱨᱮᱱ ᱢᱤᱫ ᱧᱩᱛᱩᱢᱟᱱ ᱜᱟᱢᱟᱢᱤᱭᱟᱹ ᱞᱮᱠᱟᱛᱮ ᱞᱮᱠᱷᱟᱜ ᱠᱟᱱᱟ᱾